ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱦᱢᱮᱫᱟᱵᱟᱫᱽ ᱢᱮᱴᱨᱳ ᱨᱮᱞ ᱨᱮᱭᱟᱜ ᱱᱟᱣᱟ ᱞᱟᱭᱤᱱ ᱮ ᱩᱰᱟᱹᱣ ᱥᱟᱹᱜᱩᱱ ᱠᱮᱫᱼᱟ᱾ ᱠᱮᱱᱫᱨᱚ ᱟᱨ ᱯᱚᱱᱚᱛᱟᱜ ᱡᱩᱢᱤᱫ ᱜᱚᱲᱚ ᱜᱚᱯᱚᱲᱚ ᱛᱮ ᱜᱩᱡᱽᱨᱟᱴ ᱢᱮᱴᱨᱳ ᱨᱮᱞ ᱠᱚᱨᱯᱳᱨᱮᱥᱚᱱ ᱫᱚ ᱚᱱᱟᱭ ᱠᱟᱹᱢᱤ ᱠᱮᱫᱼᱟ᱾ ᱥᱟᱹᱜᱩᱱ ᱩᱰᱷᱟᱹᱣ ᱛᱟᱭᱚᱢ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱯᱚᱱᱚᱛ ᱜᱚᱢᱠᱮ ᱢᱟᱱᱚᱛᱟᱱ ᱟᱪᱟᱨᱡᱚ ᱫᱮᱵᱚᱵᱨᱚᱛᱚ ᱟᱨ ᱢᱩᱠᱷᱭᱚᱢᱚᱱᱛᱨᱤ ᱢᱟᱱᱚᱛᱟᱱ ᱵᱷᱩᱯᱮᱱᱫᱨᱚ ᱯᱮᱴᱮᱞ ᱛᱟᱠᱚ ᱫᱚ ᱱᱟᱣᱟ ᱢᱮᱴᱨᱳ ᱨᱮᱞ ᱛᱮᱠᱚ ᱥᱟᱸᱜᱷᱟᱨ ᱠᱮᱫᱼᱟ᱾ ᱤᱱᱟᱹ ᱛᱟᱭᱚᱢ ᱢᱟᱱᱚᱛᱟᱱ ᱢᱟᱨᱟᱝ ᱢᱚᱱᱛᱨᱤ ᱫᱚ ᱟᱦᱢᱮᱫᱟᱵᱟᱫᱽ ᱨᱮ 8000 ᱠᱳᱴᱤ ᱴᱟᱠᱟ ᱨᱮᱭᱟᱜ ᱟᱭᱢᱟ ᱩᱛᱱᱟᱹᱣ ᱟᱱᱟᱜ ᱯᱟᱱᱛᱷᱟ ᱠᱚ ᱨᱮᱭᱟᱜ ᱥᱟᱹᱜᱩᱱ ᱩᱰᱟᱹᱣ ᱥᱟᱶᱛᱮ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱼᱟ᱾ ᱵᱷᱩᱡᱽ ᱟᱨ ᱟᱦᱢᱮᱫᱟᱵᱟᱫᱽ ᱢᱩᱫᱽᱨᱮ ᱫᱤᱥᱚᱢ ᱨᱮᱭᱟᱜ ᱯᱩᱭᱞᱩ ᱱᱮᱱᱳ ᱵᱷᱟᱨᱚᱛ ᱨᱮᱯᱤᱰ ᱨᱮᱞ ᱜᱷᱟᱞᱚ, ᱟᱭᱢᱟ ᱜᱚᱴᱟᱝ ᱵᱚᱱᱫᱮ ᱵᱷᱟᱨᱚᱛ ᱮᱠᱥᱯᱨᱮᱥ ᱨᱮᱞ ᱜᱟᱹᱰᱤ ᱨᱮᱭᱟᱜ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱩᱰᱟᱹᱣ ᱥᱟᱹᱜᱩᱱᱟ᱾ ᱠᱟᱞᱤᱜᱷᱟᱴ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱛᱟᱦᱮᱱ ᱚᱲᱟᱜ ᱨᱮ ᱛᱮᱦᱮᱧ ᱥᱤᱸᱜᱟᱹᱲ ᱵᱮᱲᱟ ᱟᱨᱦᱚᱸ ᱟᱨ ᱡᱤ ᱠᱚᱨ ᱜᱷᱚᱴᱚᱱ ᱤᱫᱤ ᱠᱟᱛᱮ ᱡᱩᱱᱤᱭᱟᱨ ᱰᱟᱠᱛᱚᱨ ᱠᱚᱫᱚ ᱢᱤᱫ ᱫᱩᱯᱲᱩᱵ ᱨᱮᱠᱚ ᱥᱮᱞᱮᱫᱚᱜ ᱞᱟᱹᱜᱤᱫ᱾ ᱚᱱᱟ ᱫᱤᱥᱟᱹ ᱡᱩᱱᱤᱭᱟᱨ ᱰᱟᱠᱛᱚᱨ ᱠᱚᱣᱟᱜ ᱢᱤᱫᱴᱟᱝ ᱢᱟᱬᱛᱮ ᱫᱚᱞ ᱫᱚ ᱠᱟᱞᱤᱜᱷᱟᱴ ᱠᱚ ᱢᱚᱦᱰᱟ ᱟᱠᱟᱱᱟ᱾ ᱫᱩᱯᱲᱩᱵ ᱦᱩᱭ ᱞᱮᱱᱠᱷᱟᱱ ᱪᱮᱫ ᱥᱚᱞᱦᱮ ᱦᱚᱨᱟ ᱧᱟᱢᱚᱜᱼᱟ, ᱚᱱᱟ ᱥᱮᱫ ᱜᱮ ᱥᱟᱱᱟᱢ ᱠᱚᱣᱟᱜ ᱱᱚᱡᱚᱨ ᱫᱚ ᱛᱟᱦᱮᱱ ᱠᱟᱱᱟ᱾ ᱞᱟᱹᱭ ᱛᱚᱨᱟ ᱜᱟᱱᱚᱜᱼᱟ ᱡᱮ ᱜᱟᱯᱟ ᱜᱮ ᱥᱩᱯᱨᱤᱢ ᱠᱳᱨᱴ ᱨᱮ ᱟᱨ ᱡᱤ ᱠᱚᱨ ᱢᱟᱢᱞᱟ ᱨᱮᱭᱟᱜ ᱦᱤᱭᱟᱨᱤᱝ ᱢᱮᱱᱮᱠ ᱥᱩᱱᱟᱹᱱᱤ ᱫᱚ ᱦᱩᱭᱩᱜᱼᱟ᱾ ᱪᱟᱹᱠᱨᱤ ᱵᱤᱱᱤᱰ ᱨᱮ ᱟᱫᱷᱟᱨ ᱠᱟᱨᱰ ᱛᱟᱞᱟᱛᱮ ᱵᱤᱰᱟᱹᱦᱤ ᱠᱚᱣᱟᱜ ᱩᱯᱨᱩᱢ ᱡᱟᱪᱟᱭ ᱞᱟᱹᱜᱤᱫ ᱛᱮ ᱥᱴᱟᱯ ᱥᱤᱞᱮᱠᱥᱚᱱ ᱠᱚᱢᱤᱥᱚᱱ, SSC, ᱫᱚ ᱠᱮᱱᱫᱨᱤᱭᱚ ᱥᱚᱨᱠᱟᱨ ᱯᱟᱦᱴᱟ ᱠᱷᱚᱱ ᱠᱷᱮᱢᱚᱛᱟ ᱠᱚ ᱮᱢᱟᱜ ᱠᱚᱣᱟ᱾ ᱠᱚᱨᱢᱤ ᱵᱚᱨᱜᱚ ᱟᱨ ᱴᱨᱮᱱᱤᱝ ᱫᱚᱯᱛᱚᱨ ᱫᱚ ᱚᱱᱟ ᱵᱟᱵᱚᱛ ᱛᱮ SSC ᱦᱮᱸᱥᱟᱭ ᱮᱢ ᱟᱠᱟᱣᱫᱮᱭᱟ᱾ ᱵᱤᱱᱤᱰ ᱨᱮᱭᱟᱜ ᱨᱮᱡᱤᱥᱴᱨᱮᱥᱚᱱ ᱚᱠᱛᱮ ᱚᱣᱟᱱ ᱴᱟᱭᱤᱢ ᱨᱮᱡᱤᱥᱴᱨᱮᱥᱚᱱ ᱯᱳᱨᱴᱟᱞ ᱥᱟᱶᱛᱮ ᱮᱴᱟᱜ ᱛᱷᱚᱠ ᱨᱮᱦᱚᱸ ᱟᱫᱷᱟᱨ ᱠᱟᱨᱰ ᱵᱮᱵᱷᱟᱨ ᱜᱟᱱᱚᱜᱼᱟ ᱢᱮᱱᱛᱮ ᱢᱤᱫ ᱜᱮᱡᱮᱴ ᱛᱟᱞᱟᱛᱮ ᱦᱩᱠᱩᱢ ᱟᱠᱟᱱᱟ᱾ ᱫᱟᱨᱟᱭ ᱠᱟᱱ ᱫᱩᱨᱜᱟᱹ ᱯᱩᱡᱟᱹ ᱚᱠᱛᱮ ᱟᱲᱟᱜ ᱥᱟᱠᱟᱢ, ᱚᱱ ᱟᱱᱟᱡᱽ ᱜᱷᱟᱞᱚᱜ ᱫᱤᱱᱟᱹᱢ ᱞᱟᱹᱠᱛᱤᱭᱟᱱᱟᱜ ᱡᱚᱢᱟᱜ ᱥᱟᱢᱚᱜᱨᱤ ᱠᱚ ᱨᱮᱭᱟᱜ ᱵᱟᱡᱟᱨ ᱫᱚᱨ ᱥᱟᱢᱵᱲᱟᱣ ᱨᱮ ᱫᱚᱦᱚᱭ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱟᱨᱦᱚᱸ ᱫᱩᱯᱲᱩᱵ ᱦᱚᱦᱚ ᱟᱠᱟᱱᱟ᱾ ᱯᱚᱱᱚᱛ ᱨᱤᱱᱤᱡ ᱢᱩᱠᱷᱭᱟᱹ ᱥᱩᱛᱨᱮᱛ ᱢᱟᱱᱚᱛᱟᱱ ᱢᱚᱱᱳᱡᱽ ᱯᱚᱱᱛ ᱫᱚ ᱜᱟᱯᱟ ᱜᱮ ᱵᱤᱥᱥᱚᱠᱚᱨᱢᱟ ᱯᱩᱡᱟᱹ ᱦᱤᱞᱳᱜ ᱚᱱᱟ ᱫᱩᱯᱲᱩᱵ ᱮ ᱦᱚᱦᱚ ᱟᱠᱟᱫᱼᱟ᱾ ᱛᱚᱸᱜᱮ ᱞᱮᱛᱟᱲ ᱫᱷᱩᱯᱟᱹᱲ ᱥᱮᱨᱢᱟ ᱡᱟᱹᱲᱤ ᱠᱷᱟᱹᱛᱤᱨ ᱛᱮ ᱚᱱ ᱟᱱᱟᱡᱽ ᱠᱚ ᱨᱮᱭᱟᱜ ᱠᱷᱚᱛᱤ ᱟᱠᱟᱱᱟ ᱥᱮ ᱵᱟᱝᱟ, ᱚᱱᱟ ᱠᱷᱚᱵᱚᱨ ᱦᱚᱸ ᱦᱟᱛᱟᱣᱚᱜ ᱠᱟᱱᱟ᱾ ᱛᱚᱵᱮ ᱠᱷᱩᱪᱨᱟᱹ ᱵᱟᱡᱟᱨ ᱨᱮ ᱱᱤᱛᱚᱜ ᱯᱮᱸᱭᱟᱡᱽ ᱨᱮᱭᱟᱜ ᱫᱚᱨ ᱠᱮᱡᱤ ᱯᱤᱪᱷᱤ 50 ᱠᱷᱚᱱ 60 ᱴᱟᱠᱟ ᱠᱟᱛᱮ ᱟᱹᱠᱷᱨᱤᱧᱚᱜ ᱠᱟᱱᱟ᱾ ᱥᱚᱨᱠᱟᱨᱤ ᱴᱟᱥᱠ ᱯᱷᱳᱨᱥ ᱨᱤᱱᱤᱡ ᱥᱚᱦᱮᱫ ᱢᱟᱱᱚᱛᱟᱱ ᱠᱚᱢᱚᱞ ᱫᱮ ᱫᱚᱭ ᱞᱟᱹᱭ ᱟᱠᱟᱫᱼᱟ ᱡᱮ ᱱᱤᱛᱚᱜ ᱫᱷᱟᱹᱵᱤᱡ ᱛᱮ ᱚᱱ ᱟᱱᱟᱡᱽ ᱠᱚ ᱨᱮᱭᱟᱜ ᱜᱚᱱᱚᱝ ᱫᱚ ᱥᱟᱢᱵᱲᱟᱣ ᱨᱮᱜᱮ ᱢᱮᱱᱟᱜ ᱦᱟᱛᱟᱲᱟ᱾ ᱠᱮᱱᱫᱨᱤᱭᱚ ᱥᱚᱨᱠᱟᱨ ᱦᱚᱛᱮᱛᱮ ᱵᱤᱫᱮᱥ ᱨᱮ ᱨᱚᱯᱛᱟᱱᱤ ᱪᱮᱛᱟᱱ ᱠᱷᱚᱱ ᱵᱟᱫᱷᱚᱠ ᱨᱟᱠᱟᱵ ᱦᱟᱛᱟᱣ ᱟᱠᱟᱱ ᱠᱷᱟᱹᱛᱤᱨ ᱵᱟᱡᱟᱨ ᱨᱮ ᱯᱮᱸᱭᱟᱡᱽ ᱨᱮᱭᱟᱜ ᱫᱚᱨ ᱱᱩᱱᱟᱹᱜ ᱵᱟᱹᱲᱛᱤ ᱟᱠᱟᱱᱟ ᱢᱮᱱᱛᱮ ᱢᱟᱱᱚᱛᱟᱱ ᱠᱚᱢᱚᱞ ᱫᱮ ᱫᱚᱭ ᱞᱟᱹᱭ ᱛᱚᱨᱟ ᱟᱠᱟᱫᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱫᱟᱨᱟᱭ ᱠᱟᱱ 15 ᱚᱠᱴᱳᱵᱚᱨ ᱦᱤᱞᱳᱜ ᱨᱮᱭᱟᱜ ᱨᱮᱰ ᱨᱳᱰ ᱨᱮ ᱫᱩᱨᱜᱟᱹ ᱯᱩᱡᱟᱹ ᱠᱟᱨᱱᱤᱵᱟᱞ ᱥᱟᱯᱲᱟᱣ ᱞᱟᱹᱜᱤᱫ ᱛᱮ ᱟᱭ ᱩᱢᱟᱹᱱ 70 ᱞᱟᱠᱷ ᱴᱟᱠᱟ ᱨᱮᱭᱟᱜ ᱴᱮᱱᱰᱟᱨ ᱮ ᱦᱚᱦᱚ ᱟᱠᱟᱫᱼᱟ᱾ ᱥᱚᱲᱚᱠ ᱫᱷᱟᱨᱮ ᱨᱮᱭᱟᱜ ᱫᱟᱨᱮ ᱰᱟᱹᱨ ᱠᱚ ᱢᱟᱜ, ᱥᱴᱮᱡᱽ ᱛᱮᱭᱟᱨ ᱟᱨ ᱠᱟᱨᱱᱤᱵᱷᱟᱞ ᱥᱤᱫᱷᱟᱹ ᱩᱪᱷᱟᱹᱱ ᱫᱤᱥᱟᱹ ᱥᱟᱱᱟᱢ ᱞᱮᱠᱟᱱᱟᱜ ᱵᱮᱵᱚᱥᱛᱟ ᱞᱟᱹᱜᱤᱫ ᱯᱩᱨᱛᱚ ᱫᱚᱯᱛᱚᱨ ᱯᱟᱦᱴᱟ ᱠᱷᱚᱱ ᱚᱱᱟ ᱴᱮᱱᱰᱟᱨ ᱫᱚ ᱦᱚᱦᱚ ᱟᱠᱟᱱᱟ᱾ ᱛᱚᱸᱜᱮ ᱥᱮᱯᱴᱮᱢᱵᱚᱨ ᱪᱟᱸᱫᱚ ᱨᱮᱭᱟᱜ ᱫᱟᱨᱟᱭ ᱠᱟᱱ 23 ᱢᱟᱹᱦᱤᱛ ᱫᱷᱟᱹᱵᱤᱡ ᱚᱱᱞᱟᱭᱤᱱ ᱛᱟᱞᱟᱛᱮ ᱚᱱᱟ ᱦᱚᱦᱚ ᱟᱠᱟᱱᱟ᱾ ᱴᱮᱱᱰᱟᱨ ᱞᱟᱹᱜᱤᱫ ᱛᱮ ᱟᱨᱫᱟᱥ ᱫᱚ ᱜᱟᱱᱚᱜᱼᱟ᱾ ᱞᱟᱹᱭ ᱛᱚᱨᱟ ᱜᱟᱱᱚᱜᱼᱟ ᱡᱮ ᱯᱚᱱᱚᱛ ᱥᱚᱨᱠᱟᱨ ᱯᱟᱦᱴᱟ ᱠᱷᱚᱱ ᱯᱩᱡᱟᱹ ᱠᱚᱢᱤᱴᱤ ᱠᱚ 85,000 ᱴᱟᱠᱟ ᱠᱟᱛᱮ ᱡᱟᱦᱟᱸ ᱠᱟᱹᱣᱰᱤ ᱜᱚᱲᱚ ᱮᱢᱚᱜ ᱨᱮᱭᱟᱜ ᱠᱟᱛᱷᱟ ᱪᱷᱟᱹᱴᱭᱟᱹᱨ ᱟᱠᱟᱱᱟ, ᱟᱭᱢᱟ ᱯᱩᱡᱟᱹ ᱠᱚᱢᱤᱴᱤ ᱜᱮ ᱟᱨ ᱡᱤ ᱠᱚᱨ ᱦᱟᱥᱯᱟᱛᱟᱞ ᱨᱮ ᱦᱩᱭ ᱟᱠᱟᱱ ᱵᱮᱵᱟᱹᱲᱤᱡ ᱜᱷᱚᱴᱚᱱ ᱵᱤᱨᱩᱫᱷ ᱠᱟᱛᱮ ᱚᱱᱟ ᱴᱟᱠᱟ ᱵᱟᱝ ᱦᱟᱛᱟᱣ ᱨᱮᱭᱟᱜ ᱠᱚ ᱴᱷᱟᱲᱚ ᱜᱚᱴᱟ ᱟᱠᱟᱫᱼᱟ᱾ ᱞᱮᱛᱟᱲ ᱡᱷᱚᱢᱚᱨ ᱡᱟᱹᱲᱤ ᱛᱮ ᱫᱚᱠᱷᱤᱱ ᱵᱚᱝᱜᱚ ᱨᱮᱭᱟᱜ ᱟᱭᱢᱟ ᱡᱤᱞᱟᱹ ᱠᱚᱨᱮ ᱵᱟᱱ ᱚᱵᱚᱥᱛᱷᱟ ᱥᱤᱨᱡᱟᱹᱣ ᱟᱠᱟᱱᱟ᱾ ᱵᱚᱝᱜᱳᱯᱚᱥᱟᱜᱚᱨ ᱫᱚᱨᱭᱟ ᱨᱮ ᱤᱞᱤᱥ ᱦᱟᱹᱠᱩ ᱥᱟᱥᱟᱵ ᱠᱚ ᱪᱟᱞᱟᱣ ᱞᱮᱱ ᱯᱮᱭᱟ ᱴᱨᱚᱞᱟᱨ ᱜᱷᱟᱞᱚᱜ 46 ᱦᱚᱲ ᱡᱟᱹᱞᱤᱭᱟᱹ ᱥᱟᱞᱟᱜ ᱱᱤᱛ ᱦᱚᱸ ᱡᱳᱜᱟᱡᱳᱜᱽ ᱫᱚᱦᱚ ᱵᱟᱝ ᱜᱟᱱᱚᱜ ᱠᱟᱱᱟ᱾ ᱠᱟᱠᱫᱤᱯ ᱟᱨ ᱰᱟᱭᱢᱚᱱᱰ ᱦᱟᱨᱵᱟᱨ ᱠᱷᱚᱱ ᱚᱱᱟ ᱴᱨᱚᱞᱟᱨ ᱠᱚᱫᱚ ᱜᱟᱹᱦᱤᱨ ᱫᱚᱨᱭᱟ ᱨᱮ ᱪᱟᱞᱟᱣ ᱞᱮᱱ ᱛᱟᱦᱮᱸᱫ᱾ ᱯᱚᱪᱷᱤᱢ ᱢᱮᱫᱤᱱᱯᱩᱨ ᱡᱤᱞᱟᱹ ᱜᱷᱟᱴᱟᱞ ᱢᱚᱦᱚᱠᱩᱢᱟ ᱨᱮᱭᱟᱜ ᱱᱟᱹᱭ ᱠᱚ ᱨᱮᱭᱟᱜ ᱫᱟᱜ ᱵᱟᱲᱦᱟᱣᱚᱜ ᱠᱟᱱᱟ᱾ ᱜᱷᱟᱴᱟᱞ ᱨᱮᱭᱟᱜ ᱵᱟᱸᱠᱟ ᱨᱮ ᱥᱤᱞᱟᱵᱚᱛᱤ ᱱᱟᱹᱭ ᱫᱟᱜ ᱵᱤᱯᱚᱫ ᱥᱤᱢᱟᱹ ᱪᱮᱛᱟᱱ ᱛᱮ ᱵᱚᱦᱮᱞᱚᱜ ᱠᱟᱱᱟ᱾ ᱜᱷᱟᱴᱟᱞ ᱢᱚᱦᱚᱠᱩᱢᱟ ᱨᱮ ᱠᱚᱱᱴᱨᱳᱞ ᱨᱩᱢ ᱡᱷᱤᱡ ᱫᱚᱦᱚ ᱟᱠᱟᱱᱟ, ᱥᱟᱶᱛᱮ ᱛᱨᱟᱱ ᱥᱤᱵᱤᱨ ᱨᱮ ᱛᱨᱟᱱ ᱥᱟᱢᱟᱜᱽᱨᱤ ᱠᱚᱦᱚᱸ ᱫᱚᱦᱚ ᱟᱠᱟᱱᱟ᱾ ᱢᱩᱨᱥᱤᱫᱟᱵᱟᱫᱽ ᱨᱮ ᱜᱟᱝ ᱱᱟᱹᱭ, ᱵᱷᱟᱜᱤᱨᱚᱛᱷᱤ ᱱᱟᱹᱭ ᱟᱨ ᱯᱚᱫᱽᱫᱟ ᱱᱟᱹᱭ ᱜᱷᱟᱞᱚᱜ ᱡᱷᱚᱛᱚᱢ ᱱᱟᱹᱭ ᱫᱟᱜ ᱜᱮ ᱵᱟᱲᱦᱟᱣ ᱟᱠᱟᱱᱟ᱾ ᱡᱚᱞᱚᱝᱜᱤ, ᱵᱷᱳᱭᱨᱚᱵ, ᱫᱟᱨᱚᱠᱟ, ᱠᱟᱱᱟᱢᱚᱭᱩᱨᱟᱠᱷᱤ, ᱵᱟᱵᱞᱟ ᱱᱟᱹᱭ ᱫᱟᱜ ᱦᱚᱸ ᱵᱟᱲᱦᱟᱣ ᱟᱠᱟᱱᱟ᱾ ᱫᱚᱠᱷᱤᱱ ᱵᱟᱸᱠᱩᱲᱟ ᱨᱮᱭᱟᱜ ᱥᱤᱞᱟᱵᱚᱛᱤ ᱱᱟᱹᱭ ᱫᱟᱜ ᱫᱚ ᱥᱤᱢᱞᱟᱯᱟᱞ, ᱞᱚᱠᱠᱷᱤᱥᱟᱜᱚᱨ ᱥᱩᱨ ᱵᱷᱮᱞᱟᱭᱰᱤᱦᱟ ᱟᱨ ᱛᱟᱞᱰᱟᱝᱨᱟ, ᱦᱟᱲᱢᱟᱥᱚᱲᱟ ᱨᱮᱭᱟᱜ ᱤᱴᱟᱹᱯᱮᱲᱟ ᱯᱚᱞᱚ ᱪᱮᱛᱟᱱ ᱛᱮ ᱵᱚᱦᱮᱞᱚᱜ ᱠᱟᱱᱟ᱾ ᱠᱚᱛᱚᱞᱯᱩᱨ ᱵᱞᱚᱠ ᱨᱮᱭᱟᱜ ᱵᱨᱚᱦᱢᱚᱰᱟᱝᱜᱟ ᱜᱟᱰᱟ ᱯᱚᱞᱚ ᱦᱚᱸ ᱫᱟᱜ ᱛᱮ ᱩᱱᱩᱢ ᱟᱠᱟᱱᱟ᱾ ᱚᱱᱟ ᱠᱷᱟᱹᱛᱤᱨ ᱛᱮ ᱵᱟᱞᱤᱴᱷᱟ, ᱞᱚᱜᱚ, ᱠᱮᱱᱚ, ᱪᱷᱮᱱᱚ ᱜᱷᱟᱞᱚᱜ ᱠᱚᱢ ᱠᱟᱛᱮ 20 ᱜᱚᱴᱟᱝ ᱟᱹᱛᱩ ᱥᱟᱞᱟᱜ ᱡᱳᱜᱟᱡᱳᱜᱽ ᱛᱚᱯᱟᱜ ᱟᱠᱟᱱᱟ᱾ ᱱᱚᱛᱮ ᱰᱩᱞᱩᱝ ᱱᱟᱹᱭ ᱫᱟᱜ ᱵᱟᱲᱦᱟᱣ ᱟᱠᱟᱱ ᱠᱷᱟᱹᱛᱤᱨ ᱡᱷᱟᱲᱜᱨᱟᱢ ᱥᱟᱞᱟᱜ ᱪᱤᱞᱠᱤᱜᱚᱲ ᱟᱨ ᱡᱟᱢᱵᱚᱱᱤ ᱨᱮᱭᱟᱜ ᱡᱳᱜᱟᱡᱳᱜᱽ ᱦᱚᱸ ᱛᱚᱯᱟᱜ ᱩᱛᱟᱹᱨ ᱟᱠᱟᱱᱟ᱾ ᱵᱤᱨᱵᱷᱩᱢ ᱨᱮᱭᱟᱜ ᱥᱟᱸᱭᱛᱷᱤᱭᱟ ᱨᱮ ᱯᱷᱮᱨᱤᱜᱷᱟᱴ ᱵᱚᱦᱮᱞ ᱮᱱ ᱠᱷᱟᱹᱛᱤᱨ ᱢᱚᱭᱩᱨᱮᱥᱥᱚᱨ ᱥᱟᱸᱭᱛᱷᱤᱭᱟ ᱨᱩᱴ ᱦᱚᱸ ᱵᱚᱱᱫᱚ ᱩᱛᱟᱹᱨ ᱟᱠᱟᱱᱟ᱾ ᱯᱩᱨᱩᱞᱤᱭᱟ ᱡᱤᱞᱟᱹ ᱨᱮᱦᱚᱸ ᱟᱭᱢᱟ ᱮᱞᱟᱠᱟ ᱫᱟᱜ ᱛᱮ ᱩᱱᱩᱢ ᱟᱠᱟᱱ ᱨᱮᱭᱟᱜ ᱠᱷᱚᱵᱚᱨ ᱧᱟᱢᱚᱜ ᱠᱟᱱᱟ᱾ ᱯᱩᱨᱵᱚ ᱵᱚᱨᱫᱷᱚᱢᱟᱱ ᱡᱤᱞᱟᱹ ᱠᱟᱞᱱᱟ ᱯᱩᱨᱚᱥᱚᱵᱷᱟ ᱨᱮᱭᱟᱜ ᱛᱤᱱᱤᱱ ᱣᱟᱨᱰ ᱦᱚᱸ ᱫᱟᱜ ᱞᱟᱛᱟᱨ ᱨᱮ᱾ ᱯᱚᱭᱜᱚᱢᱵᱚᱨ ᱦᱚᱡᱨᱚᱛ ᱢᱚᱦᱚᱢᱢᱚᱫᱟᱜ ᱡᱟᱱᱟᱢ ᱢᱟᱦᱟ ᱫᱚ ᱛᱮᱦᱮᱧ ᱤᱫ ᱮ ᱢᱤᱞᱟᱫᱩᱱ ᱱᱚᱵᱤ ᱞᱮᱠᱟᱛᱮ ᱢᱟᱱᱟᱣᱚᱜ ᱠᱟᱱᱟ᱾ ᱯᱷᱚᱛᱮᱭᱟ ᱫᱚᱦᱟᱡ ᱫᱟᱦᱟᱢ ᱧᱩᱛᱩᱢ ᱛᱮᱦᱚᱸ ᱢᱩᱨᱥᱤᱫᱟᱵᱟᱫᱽ ᱜᱷᱟᱞᱚᱜ ᱯᱚᱱᱚᱛ ᱡᱟᱠᱟᱛ ᱨᱮ ᱛᱮᱦᱮᱧ ᱫᱚ ᱱᱟᱱᱟ ᱦᱩᱱᱟᱹᱨ ᱟᱠᱷᱲᱟ ᱥᱟᱯᱲᱟᱣ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱚᱱᱟ ᱞᱟᱥᱟᱲᱦᱮᱫ ᱛᱮ ᱥᱟᱹᱜᱩᱱ ᱛᱷᱩᱢ ᱟᱠᱟᱣᱟᱫ ᱠᱚᱣᱟ᱾ ᱠᱚᱲᱟ ᱠᱚᱣᱟᱜ ᱮᱥᱤᱭᱟᱱ ᱪᱟᱢᱯᱤᱭᱟᱱ ᱴᱨᱚᱯᱷᱤ ᱦᱚᱠᱤ ᱠᱷᱮᱞᱳᱰ ᱨᱮᱭᱟᱜ ᱥᱮᱢᱤᱯᱷᱟᱭᱱᱟᱞ ᱨᱮ ᱵᱷᱟᱨᱚᱛ ᱫᱚ ᱛᱮᱦᱮᱧ ᱫᱚᱠᱷᱤᱱ ᱠᱳᱨᱤᱭᱟ ᱵᱤᱨᱩᱫᱽ ᱨᱮ 4-1 ᱜᱳᱞ ᱛᱮ ᱡᱤᱛᱠᱟᱹᱨ ᱠᱟᱛᱮ ᱯᱷᱟᱭᱱᱟᱞ ᱨᱮᱠᱚ ᱨᱟᱠᱟᱵ ᱮᱱᱟ᱾ ᱜᱟᱯᱟ ᱯᱷᱟᱭᱱᱟᱞ ᱨᱮ ᱵᱷᱟᱨᱚᱛ ᱟᱨ ᱪᱤᱱ ᱫᱤᱥᱚᱢ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱟᱨ ᱢᱤᱫ ᱥᱮᱢᱤᱯᱷᱟᱭᱱᱟᱞ ᱨᱮ ᱪᱤᱱ ᱫᱚ ᱯᱟᱠᱤᱥᱛᱟᱱ ᱵᱤᱨᱩᱫᱽ ᱨᱮ ᱡᱤᱛᱠᱟᱹᱨ ᱠᱟᱛᱮ ᱯᱷᱟᱭᱱᱟᱞ ᱨᱮᱠᱚ ᱨᱟᱠᱟᱵ ᱟᱠᱟᱱᱟ᱾ ᱢᱚᱦᱟᱢᱮᱰᱟᱱ ᱥᱯᱳᱨᱴᱤᱝ ᱠᱞᱟᱵᱽ ᱫᱚ ᱛᱮᱦᱮᱧ ᱤᱱᱰᱤᱭᱟᱱ ᱥᱩᱯᱟᱨ ᱞᱤᱜᱽ ISL football ᱠᱷᱮᱞᱳᱰ ᱨᱮ ᱱᱚᱨᱛᱷ ᱤᱥᱴ ᱤᱭᱩᱱᱟᱭᱴᱮᱰ FC ᱥᱟᱞᱟᱜ ᱠᱚ ᱥᱟᱢᱟᱝ ᱫᱟᱯᱨᱟᱢᱚᱜᱼᱟ᱾ ᱡᱟᱫᱚᱵᱯᱩᱨ ᱨᱮᱭᱟᱜ ᱠᱤᱥᱳᱨ ᱵᱷᱟᱨᱚᱛᱤ ᱠᱷᱮᱞᱳᱰ ᱰᱟᱹᱦᱤ ᱨᱮ ᱠᱷᱮᱞᱳᱰ ᱫᱚ ᱮᱛᱚᱦᱚᱵᱚᱜᱼᱟ ᱥᱤᱸᱜᱟᱹᱲ 7:30 ᱵᱟᱡᱟᱜ ᱚᱠᱛᱮ᱾ ᱞᱟᱹᱭ ᱛᱚᱨᱟ ᱜᱟᱱᱚᱜᱼᱟ ᱡᱮ ᱢᱚᱦᱟᱢᱮᱰᱟᱱ ᱥᱯᱳᱨᱴᱤᱝ ᱠᱞᱟᱵᱽ ᱫᱚ ᱱᱮᱥ ᱜᱮ ᱯᱩᱭᱞᱩ ᱫᱷᱟᱣ ISL ᱨᱮ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾